ᱢᱤᱫᱴᱟᱝ ᱱᱤᱨᱤᱦᱚ ᱠᱩᱲᱤ ᱜᱤᱫᱽᱨᱟᱹ ᱪᱮᱛᱟᱱ ᱨᱮ ᱛᱩᱲᱩᱠ ᱠᱚᱲᱟᱭ ᱚᱛᱛᱟᱪᱟᱨ ᱠᱮᱜᱼᱟ ᱟᱨ ᱩᱱᱤ ᱱᱮᱭᱟᱭ ᱧᱟᱢ ᱞᱟᱹᱜᱤᱫ ᱵᱚᱦᱚᱲᱫᱟ ᱛᱷᱟᱱᱟ ᱨᱮᱱᱟᱝ ᱢᱩᱨᱢᱩ ᱪᱷᱚᱠᱚ ᱨᱮ ᱡᱟᱦᱟᱸ ᱯᱨᱚᱴᱮᱥᱴ ᱞᱮᱱᱟ, ᱚᱸᱰᱮ 34 ᱱᱤᱨᱤᱦᱚ ᱟᱹᱫᱤᱵᱟᱹᱥᱤ ᱟᱨᱦᱚᱸ ᱠᱚ ᱥᱟᱢᱵᱟᱣ ᱞᱮᱫ ᱠᱚᱣᱟ ᱛᱷᱟᱱᱟ᱾ ᱩᱱᱠᱩ ᱚᱰᱚᱠ ᱠᱚ ᱞᱟᱹᱜᱤᱫ ᱯᱨᱚᱴᱮᱥᱴ ᱡᱟᱦᱟᱸ ᱦᱩᱭ ᱞᱮᱱᱟ, ᱚᱱᱟᱨᱮ 181 ᱦᱚᱲᱟᱜ ᱧᱩᱛᱩᱢ ᱨᱮ ᱵᱤᱵᱷᱤᱱᱱᱚ ᱛᱷᱟᱱᱟ ᱨᱮ ᱠᱮᱥ ᱮ ᱨᱮᱡᱤᱥᱴᱟᱨ ᱟᱠᱟᱫᱼᱟ ᱵᱟᱵᱚᱱᱜᱷᱟᱴᱤ ᱴᱚᱴᱷᱟ ᱨᱮᱱ ᱯᱩᱞᱤᱥ, ᱵᱟᱝᱢᱟ ᱨᱟᱭᱨᱚᱝᱯᱩᱨ ᱮᱰᱤᱥᱚᱱᱟᱞ ᱮᱥᱯᱤ ᱟᱡᱟᱜ ᱴᱚᱴᱷᱟ ᱨᱮ ᱡᱟᱦᱟᱸ ᱛᱤᱱᱟᱹᱜ ᱛᱷᱟᱱᱟ ᱥᱮᱱᱚᱜ ᱠᱟᱱᱟ, ᱚᱱᱟ ᱴᱚᱴᱷᱟ ᱨᱮ ᱡᱟᱦᱟᱸ ᱛᱤᱱᱟᱹᱜ ᱯᱨᱚᱴᱮᱥᱴ ᱦᱩᱭ ᱞᱮᱱᱟ, ᱚᱱᱟᱨᱮ ᱱᱚᱝᱠᱟ ᱠᱮᱥ ᱮ ᱴᱷᱩᱠᱟᱹᱣ ᱟᱠᱟᱫᱼᱟ᱾ ᱛᱚᱵᱮ ᱨᱟᱡᱽᱱᱤᱛᱤ ᱦᱚᱲ ᱠᱚ ᱦᱮᱡ ᱞᱮᱱᱟ, ᱟᱭᱢᱟ ᱜᱟᱱ ᱯᱟᱨᱴᱤ ᱨᱤᱱ ᱟᱭᱢᱟ ᱜᱟᱱ ᱱᱮᱛᱟ ᱠᱚ ᱦᱮᱡ ᱞᱮᱱᱟ᱾ ᱩᱱᱠᱩ ᱫᱚ ᱱᱚᱣᱟ ᱡᱩᱞᱩᱜ ᱥᱮᱸᱜᱮᱞ ᱨᱮ ᱟᱠᱚᱣᱟᱜ ᱡᱟᱦᱟᱸ ᱨᱩᱴᱤ ᱠᱚ ᱥᱮᱠᱟᱣ ᱠᱮᱜᱼᱟ, ᱨᱟᱡᱽᱱᱤᱛᱤ ᱠᱮᱜᱼᱟ ᱠᱚ, ᱢᱮᱱᱠᱷᱟᱱ ᱩᱱᱠᱩᱣᱟᱜ ᱧᱩᱛᱩᱢ ᱨᱮᱫᱚ ᱚᱠᱟ ᱛᱷᱟᱱᱟ ᱨᱮᱦᱚᱸ ᱢᱤᱫᱴᱟᱝ ᱜᱟᱱ ᱠᱮᱥ ᱦᱚᱸ ᱵᱟᱹᱱᱩᱜᱼᱟ᱾ ᱟᱨ ᱩᱱᱠᱩ ᱜᱮ ᱱᱩᱠᱩ ᱯᱩᱞᱤᱥ ᱟᱨ ᱯᱟᱵᱽᱞᱤᱠ ᱵᱷᱤᱛᱨᱤ ᱨᱮ ᱫᱚᱞᱟᱞᱤ ᱠᱟᱛᱮᱫ ᱵᱟᱨᱭᱟ ᱜᱮ ᱡᱟᱦᱟᱸ ᱠᱮᱥ ᱠᱚ ᱣᱤᱛᱷᱰᱨᱚ ᱟᱠᱟᱫᱼᱟ ᱠᱚ ᱢᱮᱱᱛᱮ ᱠᱚ ᱞᱟᱹᱭᱮᱜᱼᱟ, ᱟᱨ ᱮᱴᱟᱜ ᱠᱮᱥ ᱫᱚ ᱚᱱᱠᱟ ᱜᱮ ᱠᱟᱭᱚᱢ ᱢᱮᱱᱟᱜᱼᱟ᱾ ᱛᱚᱵᱮ ᱮᱰᱤᱥᱚᱱᱟᱞ ᱮᱥᱯᱤ ᱡᱚᱫᱩᱱᱟᱛᱷ ᱡᱮᱱᱟ ᱯᱨᱚᱛᱤᱥᱨᱩᱛᱤ ᱮᱢ ᱟᱠᱟᱫᱼᱟ, ᱟᱜᱟᱢ ᱫᱤᱱ ᱨᱮ ᱤᱱᱠᱩᱭᱟᱨᱤ ᱡᱚᱦᱚᱜ ᱮᱴᱟᱜ ᱠᱮᱥ ᱠᱚᱦᱚᱸᱧ ᱪᱟᱵᱟᱭᱟ ᱢᱮᱱᱛᱮ᱾ ᱛᱚᱵᱮ ᱧᱮᱞ ᱨᱮᱭᱟᱜ ᱵᱟᱹᱠᱤ ᱛᱟᱦᱮᱱ ᱠᱟᱱᱟ, ᱡᱚᱫᱩᱱᱟᱛᱷ ᱡᱮᱱᱟ ᱦᱟᱜ ᱠᱟᱛᱷᱟ ᱴᱷᱤᱠ ᱛᱟᱦᱮᱱ ᱠᱟᱱᱟ ᱪᱮ ᱩᱱᱤ ᱤᱱᱟᱹ ᱦᱤᱞᱳᱜᱟᱜ ᱯᱨᱮᱥᱚᱨ ᱨᱮ ᱢᱚᱴ ᱛᱮᱜᱮ ᱱᱚᱝᱠᱟ ᱞᱟᱹᱭ ᱠᱟᱛᱮᱫ ᱚᱱᱟ ᱡᱟᱦᱟᱸ ᱦᱚᱲ ᱠᱚᱣᱟᱜ ᱛᱟᱛᱟᱣ ᱪᱮ ᱨᱟᱹᱜᱤ ᱛᱟᱦᱮᱸ ᱠᱟᱱᱟ, ᱚᱱᱟᱭ ᱱᱚᱨᱚᱢ ᱠᱟᱛᱮᱫ ᱤᱱᱟᱹ ᱦᱤᱞᱳᱜᱟᱜ ᱡᱟᱦᱟᱸ ᱵᱚᱱᱫ ᱚᱱᱟᱭ ᱵᱷᱩᱸᱰᱩᱨ ᱟᱠᱟᱫᱼᱟ᱾ ᱵᱚᱦᱚᱲᱫᱟ ᱨᱮᱭᱟᱜ ᱢᱩᱨᱢᱩ ᱪᱷᱚᱠᱚ ᱨᱮ ᱯᱩᱞᱤᱥ ᱟᱨ ᱥᱟᱱᱛᱟᱲ ᱵᱷᱤᱛᱨᱤ ᱨᱮ ᱛᱩᱯᱩᱫ ᱛᱟᱯᱟᱢ ᱨᱮᱭᱟᱜ ᱟᱯ ᱴᱩ ᱰᱮᱴ᱾ ᱱᱚᱣᱟ ᱟᱯ ᱴᱩ ᱰᱮᱴ ᱫᱚ ᱦᱩᱭᱩᱜ ᱠᱟᱱᱟ ᱪᱟᱞᱟᱣᱮᱱ 20 ᱢᱟᱨᱪ ᱦᱤᱞᱳᱜ ᱡᱟᱦᱟᱸ ᱵᱟᱵᱚᱱᱜᱷᱟᱴᱤ ᱴᱚᱴᱷᱟ ᱵᱚᱱᱫ ᱠᱚ ᱫᱚᱦᱚ ᱞᱮᱫᱼᱟ ᱟᱹᱫᱤᱵᱟᱹᱥᱤ, ᱢᱚᱭᱩᱨᱵᱷᱚᱸᱡᱽ ᱟᱹᱫᱤᱵᱟᱹᱥᱤ ᱢᱤᱲᱤᱛᱚ ᱢᱚᱧᱪᱚ ᱯᱟᱦᱴᱟ ᱠᱷᱚᱱ, ᱩᱱᱠᱩ ᱢᱤᱲᱤᱛᱚ ᱢᱚᱧᱪᱚ ᱨᱤᱱ ᱠᱚᱨᱢᱚᱠᱚᱨᱛᱟ ᱠᱚᱣᱟᱜ ᱧᱩᱛᱩᱢ ᱨᱮ ᱦᱟᱱᱟ ᱱᱟᱣᱟ ᱛᱷᱟᱱᱟ ᱨᱮ 181ᱴᱤ ᱢᱟᱢᱞᱟ ᱨᱩᱡᱩ ᱟᱠᱟᱱᱟ᱾ ᱡᱟᱦᱟᱸ ᱢᱤᱫ ᱢᱤᱰᱤᱭᱟ ᱨᱤᱯᱳᱨᱴ ᱠᱷᱚᱱ ᱵᱟᱰᱟᱭᱚᱜ ᱠᱟᱱᱟ ᱡᱮ ᱤᱱᱟᱹ ᱦᱤᱞᱳᱜ ᱡᱟᱦᱟᱸ ᱱᱩᱠᱩ 34 ᱦᱚᱲ ᱡᱟᱦᱟᱸ ᱱᱤᱨᱤᱦᱚ ᱦᱚᱲ ᱢᱤᱫᱴᱟᱝ ᱴᱚᱞᱟ ᱨᱤᱱ ᱡᱟᱦᱟᱸ ᱠᱚ ᱛᱷᱟᱱᱟ ᱛᱮᱠᱚ ᱠᱷᱟᱹᱲ ᱞᱮᱱᱟ, ᱩᱱᱠᱩ ᱚᱰᱚᱠ ᱞᱟᱹᱜᱤᱫ ᱪᱮ ᱩᱱᱠᱩ ᱨᱤᱦᱟᱹ ᱠᱚ ᱞᱟᱹᱜᱤᱫ ᱡᱟᱦᱟᱸ ᱢᱚᱭᱩᱨᱵᱷᱚᱸᱡᱽ ᱵᱟᱵᱚᱱᱜᱷᱟᱴᱤ ᱴᱚᱴᱷᱟ ᱨᱮᱭᱟᱜ ᱵᱚᱱᱫ ᱛᱟᱦᱮᱸ ᱠᱟᱱᱟ, ᱚᱱᱟ ᱵᱚᱱᱫ ᱨᱮ ᱡᱟᱦᱟᱸ ᱛᱤᱱᱟᱹᱜ ᱦᱚᱲ ᱠᱚ ᱥᱟᱹᱢᱤᱞ ᱞᱮᱱᱟ, ᱩᱱᱠᱩᱣᱟᱜ ᱧᱩᱛᱩᱢ ᱨᱮ ᱠᱮᱥ ᱴᱷᱩᱠᱟᱹᱣ ᱟᱠᱟᱫᱼᱟᱭ ᱵᱤᱵᱷᱤᱱᱱᱚ, ᱢᱟᱱᱮ ᱵᱟᱵᱚᱱᱜᱷᱟᱴᱤ ᱴᱚᱴᱷᱟ ᱨᱮᱱᱟᱜ ᱛᱷᱟᱱᱟ ᱨᱮ᱾ ᱢᱮᱱᱠᱷᱟᱱ ᱡᱟᱦᱟᱸ ᱨᱟᱡᱽᱱᱤᱛᱤᱭᱟᱹ ᱠᱚᱠᱚ ᱦᱮᱡ ᱞᱮᱱᱟ, ᱩᱱᱠᱩ ᱱᱚᱣᱟ ᱡᱩᱞᱩᱜ ᱥᱮᱸᱜᱮᱞ ᱨᱮ ᱟᱠᱚᱣᱟᱜ ᱨᱟᱡᱽᱱᱤᱛᱤ ᱨᱩᱴᱤ ᱠᱚ ᱥᱮᱠᱟᱣ ᱠᱮᱜᱼᱟ᱾ ᱩᱱᱠᱩ ᱨᱟᱡᱽᱱᱤᱛᱤ ᱦᱚᱲᱟᱜ ᱧᱩᱛᱩᱢ ᱨᱮᱫᱚ ᱢᱤᱫᱴᱟᱝ ᱦᱚᱸ ᱠᱮᱥ ᱵᱟᱝ ᱧᱮᱞ ᱧᱟᱢ ᱟᱠᱟᱱᱟ᱾ ᱪᱚᱞᱚ ᱛᱚᱵᱮ, ᱚᱱᱟ ᱜᱷᱚᱴᱚᱱ ᱜᱮᱵᱚ ᱧᱮᱞ ᱞᱮᱜᱮ, ᱚᱠᱟ ᱞᱮᱠᱟ ᱪᱮᱫ ᱪᱤᱠᱟ ᱟᱠᱟᱱᱟ᱾ ᱜᱷᱚᱴᱚᱱ ᱡᱚᱛᱚ ᱦᱚᱲ ᱜᱮᱯᱮ ᱵᱟᱲᱟᱭᱟ, ᱡᱟᱦᱟᱸ ᱵᱚᱦᱚᱲᱫᱟ ᱥᱩᱨ ᱨᱮᱱᱟᱝ ᱵᱤᱧᱪᱷᱩᱣᱟᱹ ᱟᱹᱛᱩ ᱛᱮ ᱢᱤᱫ ᱥᱟᱱᱛᱟᱲ ᱠᱩᱲᱤ ᱜᱤᱫᱽᱨᱟᱹ, ᱡᱟᱦᱟᱸᱭ ᱫᱚ ᱱᱟᱵᱟᱲᱤᱠ ᱥᱟᱱᱛᱟᱲ ᱠᱩᱲᱤ ᱜᱤᱫᱽᱨᱟᱹ, ᱦᱮᱡ ᱞᱮᱱ ᱛᱟᱦᱮᱸᱫ ᱵᱮᱝᱠ ᱛᱮ, ᱟᱨ ᱥᱚᱱᱟᱯᱩᱥᱤ ᱟᱹᱛᱩ ᱠᱷᱚᱱ, ᱚᱱᱟ ᱵᱤᱧᱪᱷᱩᱣᱟᱹ ᱟᱹᱛᱩ ᱠᱷᱚᱱ ᱚᱲᱟᱜ ᱛᱮ ᱨᱩᱣᱟᱹᱲ ᱡᱚᱦᱚᱜ ᱪᱮ ᱢᱟᱢᱚ ᱚᱲᱟᱜ ᱛᱮ ᱨᱩᱣᱟᱹᱲ ᱡᱚᱦᱚᱜ, ᱚᱱᱟ ᱵᱤᱧᱪᱷᱩᱣᱟᱹ ᱟᱹᱛᱩ ᱨᱤᱱᱤᱡ ᱜᱮ ᱢᱤᱫ ᱯᱟᱴᱷᱟᱬ ᱠᱚᱲᱟ ᱟᱡ ᱪᱚᱴ ᱨᱮ ᱱᱟᱦᱟᱪᱟᱨ ᱞᱮᱜᱼᱟ᱾ ᱟᱨ ᱚᱱᱟ ᱱᱟᱦᱟᱪᱟᱨ ᱯᱨᱚᱛᱤᱵᱟᱫ ᱨᱮᱜᱮ ᱫᱚᱥᱟᱨ ᱦᱤᱞᱳᱜ ᱵᱚᱦᱚᱲᱫᱟ ᱨᱮᱭᱟᱜ ᱢᱩᱨᱢᱩ ᱪᱷᱚᱠ ᱨᱮ ᱠᱚ ᱯᱨᱚᱴᱮᱥᱴ ᱞᱮᱜᱼᱟ ᱪᱮ ᱚᱠᱷᱚ ᱪᱚᱠᱚ ᱵᱚᱱᱫ ᱮᱫ ᱛᱟᱦᱮᱸᱫ ᱠᱚ᱾ ᱤᱱᱟᱹ ᱵᱮᱲᱟ ᱨᱮ ᱯᱩᱞᱤᱥ 34 ᱡᱚᱱ ᱩᱴᱷᱟᱹᱣ ᱤᱫᱤ ᱞᱮᱫ ᱠᱚᱣᱟᱭ ᱟᱨ ᱩᱱᱠᱩ ᱡᱮᱞ ᱮ ᱴᱷᱩᱠᱟᱹᱣ ᱞᱮᱫ ᱠᱚᱣᱟ᱾ ᱩᱱᱠᱩ ᱡᱮᱞ ᱮ ᱴᱷᱩᱠᱟᱹᱣ ᱠᱮᱫ ᱠᱚᱛᱮ ᱤᱱᱟᱹ ᱛᱟᱭᱚᱢ ᱛᱟᱭᱚᱢ ᱠᱷᱟᱱ ᱜᱮ ᱨᱟᱭᱨᱚᱝᱯᱩᱨ ᱥᱚᱵ ᱠᱚᱞᱮᱠᱴᱚᱨ ᱚᱯᱷᱤᱥ ᱥᱟᱢᱱᱟ ᱨᱮ ᱨᱮᱦᱲᱟ ᱫᱩᱲᱩᱵ ᱵᱟᱝᱢᱟ ᱫᱷᱟᱨᱱᱟ ᱠᱚ ᱫᱚᱦᱚ ᱞᱮᱜᱼᱟ᱾ ᱚᱱᱟ ᱫᱷᱟᱨᱱᱟ ᱨᱮᱦᱚᱸ ᱢᱚᱬᱮ ᱜᱚᱴᱟᱝ ᱠᱷᱚᱱ ᱡᱟᱹᱥᱛᱤ ᱟᱹᱫᱤᱵᱟᱹᱥᱤᱭᱟᱜ ᱧᱩᱛᱩᱢ ᱨᱮ ᱠᱮᱥ ᱮ ᱴᱷᱩᱠᱟᱹᱣ ᱟᱠᱟᱫᱼᱟ᱾ ᱚᱱᱟ ᱫᱷᱟᱨᱱᱟ ᱛᱟᱭᱚᱢ ᱨᱮᱦᱚᱸ ᱵᱟᱝ ᱠᱚ ᱚᱰᱚᱠ ᱞᱮᱱᱠᱷᱟᱱ ᱨᱳᱰ ᱡᱟᱢ ᱠᱚ ᱫᱚᱦᱚ ᱞᱮᱜᱼᱟ 20 ᱛᱟᱹᱨᱤᱠᱷ ᱦᱤᱞᱳᱜ ᱪᱮ 20 ᱢᱟᱨᱪ ᱦᱤᱞᱳᱜ᱾ ᱚᱱᱟ 20 ᱢᱟᱨᱪ ᱦᱤᱞᱳᱜ ᱜᱮ ᱨᱳᱰ ᱨᱟᱥᱛᱟ ᱡᱟᱢ ᱵᱮᱲᱟ ᱨᱮᱜᱮ ᱯᱩᱞᱤᱥ ᱵᱟᱵᱚᱱᱜᱷᱟᱴᱤ ᱴᱚᱴᱷᱟ ᱨᱮᱱᱟᱝ ᱦᱟᱱᱟ ᱱᱟᱣᱟ ᱛᱷᱟᱱᱟ ᱨᱮᱱ ᱯᱩᱞᱤᱥ ᱩᱱᱠᱩ ᱡᱟᱦᱟᱸ ᱫᱷᱟᱨᱱᱟ ᱨᱮᱠᱚ ᱪᱮ ᱨᱳᱰ ᱡᱟᱢ ᱨᱮᱠᱚ ᱦᱮᱡ ᱞᱮᱱᱟ, ᱩᱱᱠᱩᱣᱟᱜ ᱧᱩᱛᱩᱢ ᱛᱮ 181 ᱴᱤ ᱧᱩᱛᱩᱢ ᱨᱮ ᱵᱤᱵᱷᱤᱱᱱᱚ ᱛᱷᱟᱱᱟ ᱨᱮ ᱠᱮᱥ ᱮ ᱴᱷᱩᱠᱟᱹᱣ ᱟᱠᱟᱫᱼᱟ᱾ ᱚᱱᱟ ᱠᱚᱫᱚ ᱦᱩᱭᱩᱜ ᱠᱟᱱᱟ ᱵᱟᱫᱟᱢ ᱯᱟᱦᱟᱲ ᱛᱷᱟᱱᱟ ᱡᱷᱚᱞᱰᱩᱝᱨᱤ ᱪᱷᱚᱠ ᱨᱮ ᱡᱟᱦᱟᱸᱭ ᱠᱚᱠᱚ ᱰᱟᱦᱟᱨ ᱠᱚ ᱡᱟᱸᱜᱮ ᱞᱮᱜᱼᱟ, ᱩᱱᱠᱩᱣᱟᱜ ᱪᱚᱠᱨᱚᱫᱷᱚᱨ ᱦᱮᱢᱵᱨᱚᱢ, ᱥᱩᱞᱳᱪᱚᱱᱟ ᱦᱮᱢᱵᱨᱚᱢ, ᱜᱷᱟᱥᱤᱨᱟᱢ ᱦᱟᱸᱥᱫᱟ, ᱪᱷᱚᱴᱨᱟᱭ ᱦᱟᱸᱥᱫᱟ ᱟᱨ 25 ᱠᱷᱚᱱ 30 ᱚᱫᱚᱨᱥ ᱧᱩᱛᱩᱢ ᱨᱮ ᱵᱟᱫᱟᱢ ᱯᱟᱦᱟᱲ ᱛᱷᱟᱱᱟ ᱨᱮ ᱠᱮᱥ ᱴᱷᱩᱠᱟᱹᱣ ᱟᱠᱟᱱᱟ᱾ ᱚᱱᱠᱟᱜᱮ ᱵᱚᱦᱚᱲᱫᱟ ᱛᱷᱟᱱᱟ ᱨᱮᱭᱟᱜ ᱛᱮᱱᱛᱲᱟ ᱪᱷᱚᱠ ᱨᱮ ᱥᱟᱞᱦᱟᱭ ᱴᱩᱰᱩ, ᱯᱷᱟᱹᱜᱩ ᱵᱮᱥᱨᱟ, ᱨᱚᱛᱚᱱ ᱵᱮᱥᱨᱟ, ᱡᱤᱛᱢᱳᱦᱚᱱ ᱢᱟᱨᱰᱤ, ᱢᱟᱱᱥᱤᱝ ᱵᱮᱥᱨᱟ ᱟᱨ ᱞᱚᱠᱷᱢᱚᱬ ᱵᱤᱨᱣᱟ ᱠᱷᱚᱱ ᱟᱨ 17 ᱚᱫᱚᱨᱥ ᱟᱜ ᱧᱩᱛᱩᱢ ᱨᱮ ᱵᱚᱦᱚᱲᱫᱟ ᱛᱷᱟᱱᱟ ᱨᱮᱦᱚᱸ ᱠᱮᱥ ᱮ ᱴᱷᱩᱠᱟᱹᱣ ᱟᱠᱟᱫᱼᱟ ᱢᱮᱱᱛᱮ ᱵᱟᱰᱟᱭ ᱟᱠᱟᱱᱟ᱾ ᱚᱱᱠᱟᱜᱮ ᱵᱚᱦᱚᱲᱫᱟ ᱛᱷᱟᱱᱟ ᱨᱮᱱᱟᱝ ᱢᱩᱨᱢᱩ ᱪᱷᱚᱠ ᱨᱮ ᱡᱟᱦᱟᱸ ᱠᱚ ᱯᱨᱚᱴᱮᱥᱴ ᱞᱮᱜᱼᱟ ᱪᱮ ᱡᱟᱦᱟᱸ ᱠᱚ ᱡᱟᱸᱜᱮ ᱫᱟᱨᱟᱢᱮᱫ ᱛᱟᱦᱮᱸᱫ, ᱩᱱᱠᱩ ᱫᱚᱠᱚ ᱦᱩᱭᱩᱜ ᱠᱟᱱᱟ ᱵᱚᱵᱞᱩ ᱴᱩᱰᱩ, ᱵᱤᱥᱣᱚᱱᱟᱛᱷ ᱥᱚᱨᱮᱱ, ᱨᱟᱡᱮᱱᱫᱨᱚ ᱢᱚᱞᱞᱤᱠ, ᱯᱨᱚᱠᱟᱥ ᱥᱟᱦᱩ, ᱨᱟᱦᱩᱞ ᱡᱟᱫᱚᱵ, ᱡᱚᱜᱚᱱᱱᱟᱛᱷ ᱢᱩᱨᱢᱩ ᱠᱷᱚᱱ ᱱᱚ ᱚᱫᱚᱨᱥᱟᱜ ᱧᱩᱛᱩᱢ ᱨᱮᱦᱚᱸ ᱵᱚᱦᱚᱲᱫᱟ ᱛᱷᱟᱱᱟ ᱢᱩᱨᱢᱩ ᱪᱷᱚᱠ ᱨᱮ ᱡᱟᱦᱟᱸᱭ ᱠᱚ ᱰᱟᱦᱟᱨ ᱠᱚ ᱡᱟᱸᱜᱮ ᱞᱮᱫᱼᱟ, ᱡᱮ ᱤᱱᱟᱹ ᱦᱤᱞᱳᱜ ᱚᱠᱷᱚ ᱪᱚᱠᱷᱚ ᱠᱚ ᱡᱟᱢ ᱞᱮᱫᱼᱟ, ᱩᱱᱠᱩᱣᱟᱜ ᱧᱩᱛᱩᱢ ᱨᱮᱦᱚᱸ ᱯᱩᱞᱤᱥᱮ ᱠᱮᱥ ᱟᱠᱟᱫ ᱢᱮᱱᱛᱮ ᱵᱟᱰᱟᱭ ᱟᱠᱟᱱᱟ᱾ ᱚᱱᱠᱟᱜᱮ ᱜᱚᱨᱢᱩᱦᱤᱥᱟᱹᱲᱤ ᱛᱷᱟᱱᱟ ᱨᱮᱭᱟᱜ ᱵᱤᱨᱥᱟ ᱢᱩᱱᱰᱟ ᱪᱷᱚᱠ ᱨᱮ ᱥᱩᱨᱮᱥ ᱥᱚᱨᱮᱱ, ᱥᱤᱥᱩᱯᱚᱫᱚ ᱦᱟᱸᱥᱫᱟ, ᱥᱟᱞᱠᱷᱩ ᱢᱩᱨᱢᱩ, ᱤᱱᱫᱩ ᱦᱟᱸᱥᱫᱟ, ᱚᱨᱡᱩᱱ ᱦᱟᱸᱥᱫᱟ ᱟᱨ 15 ᱮᱴᱟᱜ ᱦᱚᱲᱟᱜ ᱧᱩᱛᱩᱢ ᱨᱮ ᱜᱚᱨᱢᱩᱦᱤᱥᱟᱹᱲᱤ ᱛᱷᱟᱱᱟ ᱪᱷᱚᱠ ᱨᱮᱦᱚᱸ ᱤᱱᱟᱹ ᱦᱤᱞᱳᱜ 20 ᱛᱟᱹᱨᱤᱠᱷ ᱯᱨᱚᱴᱮᱥᱴ ᱞᱟᱹᱜᱤᱫ ᱛᱮ ᱠᱮᱥ ᱮ ᱴᱷᱩᱠᱟᱹᱣ ᱟᱠᱟᱫᱼᱟ ᱜᱚᱨᱢᱩᱦᱤᱥᱟᱹᱲᱤ ᱯᱩᱞᱤᱥ ᱢᱮᱱᱛᱮ ᱵᱟᱰᱟᱭ ᱟᱠᱟᱱᱟ᱾ ᱡᱟᱢᱫᱟ ᱛᱷᱟᱱᱟ ᱨᱮᱭᱟᱜ ᱵᱚᱢᱵᱮ ᱪᱷᱚᱠ ᱨᱮᱦᱚᱸ, ᱡᱟᱦᱟᱸ ᱡᱟᱢᱫᱟ ᱛᱷᱟᱱᱟ ᱨᱮᱭᱟᱜ ᱵᱚᱢᱵᱮ ᱪᱷᱚᱠ ᱢᱮᱱᱟᱜᱼᱟ, ᱚᱸᱰᱮ ᱦᱚᱸ ᱜᱷᱚᱱᱚᱥᱭᱟᱢ ᱯᱤᱝᱜᱩᱣᱟ, ᱥᱤᱝᱨᱟᱭ ᱢᱩᱨᱢᱩ, ᱢᱚᱴᱠᱟ ᱵᱤᱨᱩᱣᱟ, ᱵᱷᱟᱜᱽᱵᱚᱛ ᱯᱨᱚᱥᱟᱫᱽ ᱢᱩᱨᱢᱩ, ᱵᱚᱵᱩᱞ ᱵᱮᱦᱨᱟ, ᱫᱤᱠᱩ ᱴᱩᱰᱩ ᱟᱨ 12 ᱚᱫᱚᱨᱥᱟᱜ ᱧᱩᱛᱩᱢ ᱨᱮᱦᱚᱸ ᱡᱟᱢᱫᱟ ᱛᱷᱟᱱᱟ ᱨᱮ ᱠᱮᱥ ᱟᱠᱟᱱᱟ᱾ ᱚᱱᱠᱟᱜᱮ ᱨᱟᱭᱨᱚᱝᱯᱩᱨ ᱨᱩᱨᱟᱞ ᱛᱷᱟᱱᱟ ᱯᱟᱴᱯᱩᱨ ᱪᱷᱚᱠ ᱨᱮ ᱡᱟᱦᱟᱸ ᱠᱚ ᱵᱚᱱᱫ ᱞᱮᱫᱼᱟ, ᱫᱩᱞᱟ ᱢᱟᱨᱰᱤ, ᱫᱤᱱᱩ ᱵᱟᱥᱠᱮ, ᱢᱩᱱᱟ ᱵᱤᱸᱫᱷᱟᱬᱤ ᱟᱨ 12 ᱚᱫᱚᱨᱥᱟᱜ ᱧᱩᱛᱩᱢ ᱨᱮᱦᱚᱸ ᱯᱟᱴᱯᱩᱨ ᱪᱷᱚᱠ ᱨᱮ ᱡᱟᱦᱟᱸ ᱠᱚ ᱯᱨᱚᱴᱮᱥᱴ ᱞᱮᱫᱼᱟ, ᱨᱟᱭᱨᱚᱝᱯᱩᱨ ᱨᱩᱨᱟᱞ ᱛᱷᱟᱱᱟ ᱨᱮ ᱠᱮᱥ ᱢᱮᱱᱟᱜ ᱛᱟᱠᱚᱣᱟ᱾ ᱚᱱᱠᱟᱜᱮ ᱛᱤᱨᱤᱝ ᱛᱷᱟᱨᱟ, ᱛᱤᱨᱤᱝ ᱜᱮᱴ ᱟᱨ ᱱᱚᱝᱠᱟ ᱯᱮᱭᱟ ᱯᱮᱭᱟ ᱡᱟᱭᱜᱟ ᱨᱮᱠᱚ, ᱛᱤᱨᱤᱝ ᱛᱷᱟᱱᱟ ᱚᱸᱰᱚᱨ ᱨᱮ ᱯᱮᱭᱟ ᱯᱮᱭᱟ ᱡᱟᱭᱜᱟ ᱨᱮᱠᱚ ᱯᱨᱚᱴᱮᱥᱴ ᱞᱮᱫᱼᱟ ᱪᱮ ᱵᱚᱱᱫ ᱞᱮᱫᱼᱟ ᱠᱚ᱾ ᱚᱱᱟ ᱯᱮᱭᱟ ᱯᱮᱭᱟ ᱴᱚᱴᱷᱟ ᱨᱮ ᱪᱮ ᱯᱮᱭᱟ ᱯᱮᱭᱟ ᱪᱷᱚᱠ ᱨᱮ ᱡᱟᱦᱟᱸ ᱵᱚᱱᱫ ᱦᱩᱭ ᱞᱮᱱᱟ, ᱚᱸᱰᱮ ᱚᱫᱚᱨ ᱦᱟᱱᱟ ᱱᱟᱣᱟ ᱴᱷᱟᱶ ᱨᱮ ᱠᱮᱥ ᱠᱚ ᱴᱷᱩᱠᱟᱹᱣ ᱟᱠᱟᱫᱼᱟ᱾ ᱩᱱᱠᱩ ᱫᱚᱠᱚ ᱦᱩᱭᱩᱜ ᱠᱟᱱᱟ ᱪᱚᱨᱚᱱ ᱴᱩᱰᱩ, ᱢᱮᱜᱷᱨᱟᱭ ᱢᱩᱨᱢᱩ, ᱡᱮᱢᱟ ᱥᱩᱱᱰᱤ, ᱨᱟᱡᱤᱵ ᱱᱟᱭᱮᱠ ᱟᱨ ᱤᱱᱫᱨᱚ ᱯᱨᱩᱥᱴᱤ ᱥᱟᱶᱛᱮ 13 ᱚᱫᱚᱨᱥᱟᱜ ᱧᱩᱛᱩᱢ ᱨᱮᱦᱚᱸ ᱛᱤᱨᱤᱝ ᱛᱷᱟᱱᱟ ᱨᱮ ᱠᱮᱥ ᱢᱮᱱᱟᱜᱼᱟ᱾ ᱚᱱᱠᱟᱜᱮ ᱨᱟᱭᱨᱚᱝᱯᱩᱨ ᱜᱚᱞᱮᱡᱽ ᱪᱷᱚᱠ ᱨᱮ ᱵᱟᱝᱢᱟ ᱨᱟᱭᱨᱚᱝᱯᱩᱨ ᱴᱟᱣᱩᱱ ᱛᱷᱟᱱᱟ ᱯᱩᱞᱤᱥ ᱦᱚᱸ ᱡᱤᱛᱮᱱᱫᱨᱚᱱᱟᱛᱷ ᱦᱟᱸᱥᱫᱟ, ᱥᱩᱱᱤᱞ ᱢᱟᱹᱡᱷᱤ, ᱥᱚᱝᱠᱚᱨ ᱥᱚᱨᱚᱱ ᱢᱩᱨᱢᱩ, ᱥᱩᱨᱡᱩ ᱦᱮᱢᱵᱨᱚᱢ ᱟᱨ ᱨᱟᱢᱪᱚᱸᱫᱽᱨᱚ ᱥᱚᱨᱮᱱ ᱥᱟᱶ ᱥᱟᱶᱛᱮ 30 ᱠᱷᱚᱱ ᱵᱟᱹᱲᱛᱤ ᱦᱚᱲᱟᱜ ᱧᱩᱛᱩᱢ ᱨᱮ ᱠᱮᱥ ᱮ ᱴᱷᱩᱠᱟᱹᱣ ᱟᱠᱟᱫᱼᱟ᱾ ᱢᱤᱫᱴᱟᱝ ᱱᱤᱨᱤᱦᱚ ᱠᱩᱲᱤ ᱜᱤᱫᱽᱨᱟᱹ ᱪᱮᱛᱟᱱ ᱨᱮ ᱛᱩᱲᱩᱠ ᱠᱚᱲᱟᱭ ᱚᱛᱛᱟᱪᱟᱨ ᱠᱮᱜᱼᱟ ᱟᱨ ᱩᱱᱤ ᱱᱮᱭᱟᱭ ᱧᱟᱢ ᱞᱟᱹᱜᱤᱫ ᱵᱚᱦᱚᱲᱫᱟ ᱛᱷᱟᱱᱟ ᱨᱮᱱᱟᱝ ᱢᱩᱨᱢᱩ ᱪᱷᱚᱠ ᱨᱮ ᱡᱟᱦᱟᱸ ᱯᱨᱚᱴᱮᱥᱴ ᱞᱮᱱᱟ, ᱚᱸᱰᱮ 34 ᱱᱤᱨᱤᱦᱚ ᱟᱹᱫᱤᱵᱟᱹᱥᱤ ᱟᱨᱦᱚᱸ ᱠᱚ ᱥᱟᱢᱵᱟᱣ ᱞᱮᱫ ᱠᱚᱣᱟ ᱛᱷᱟᱱᱟ᱾ ᱩᱱᱠᱩ ᱚᱰᱚᱠ ᱞᱟᱹᱜᱤᱫ ᱡᱟᱦᱟᱸ ᱯᱨᱚᱴᱮᱥᱴ ᱦᱩᱭ ᱞᱮᱱᱟ, ᱩᱱᱠᱩ ᱚᱰᱚᱠ ᱠᱚ ᱞᱟᱹᱜᱤᱫ ᱯᱨᱚᱴᱮᱥᱴ ᱡᱟᱦᱟᱸ ᱦᱩᱭ ᱞᱮᱱᱟ, ᱚᱱᱟᱨᱮ ᱟᱨᱦᱚᱸ 181ᱟᱜ ᱧᱩᱛᱩᱢ ᱨᱮ, 181 ᱦᱚᱲᱟᱜ ᱧᱩᱛᱩᱢ ᱨᱮ ᱵᱤᱵᱷᱤᱱᱱᱚ ᱛᱷᱟᱱᱟ ᱨᱮ ᱠᱮᱥ ᱮ ᱨᱮᱡᱤᱥᱴᱟᱨ ᱟᱠᱟᱫᱼᱟ ᱵᱟᱵᱚᱱᱜᱷᱟᱴᱤ ᱴᱚᱴᱷᱟ ᱨᱮᱱ ᱯᱩᱞᱤᱥ, ᱵᱟᱝᱢᱟ ᱨᱟᱭᱨᱚᱝᱯᱩᱨ ᱮᱰᱤᱥᱚᱱᱟᱞ ᱮᱥᱯᱤ, ᱟᱡᱟᱜ ᱴᱚᱴᱷᱟ ᱨᱮ ᱡᱟᱦᱟᱸ ᱛᱤᱱᱟᱹᱜ ᱛᱷᱟᱱᱟ ᱥᱮᱱᱚᱜ ᱠᱟᱱᱟ, ᱚᱱᱟ ᱴᱚᱴᱷᱟ ᱨᱮ ᱡᱟᱦᱟᱸ ᱛᱤᱱᱟᱹᱜ ᱯᱨᱚᱴᱮᱥᱴ ᱦᱩᱭ ᱞᱮᱱᱟ, ᱚᱱᱟᱨᱮ ᱱᱚᱝᱠᱟ ᱠᱮᱥ ᱮ ᱴᱷᱩᱠᱟᱹᱣ ᱟᱠᱟᱫᱼᱟ᱾ ᱛᱚᱵᱮ ᱨᱟᱡᱽᱱᱤᱛᱤ ᱦᱚᱲ ᱠᱚ ᱦᱮᱡ ᱞᱮᱱᱟ, ᱟᱭᱢᱟ ᱜᱟᱱ ᱯᱟᱨᱴᱤ ᱨᱤᱱ ᱟᱭᱢᱟ ᱜᱟᱱ ᱱᱮᱛᱟ ᱠᱚ ᱦᱮᱡ ᱞᱮᱱᱟ᱾ ᱩᱱᱠᱩ ᱫᱚ ᱱᱚᱣᱟ ᱡᱩᱞᱩᱜ ᱥᱮᱸᱜᱮᱞ ᱨᱮ ᱟᱠᱚᱣᱟᱜ ᱡᱟᱦᱟᱸ ᱨᱩᱴᱤ ᱠᱚ ᱥᱮᱠᱟᱣ ᱠᱮᱜᱼᱟ, ᱨᱟᱡᱽᱱᱤᱛᱤ ᱠᱮᱜᱼᱟ ᱠᱚ, ᱢᱮᱱᱠᱷᱟᱱ ᱩᱱᱠᱩᱣᱟᱜ ᱧᱩᱛᱩᱢ ᱨᱮᱫᱚ ᱚᱠᱟ ᱛᱷᱟᱱᱟ ᱨᱮᱦᱚᱸ ᱢᱤᱫᱴᱟᱝ ᱜᱟᱱ ᱠᱮᱥ ᱦᱚᱸ ᱵᱟᱹᱱᱩᱜᱼᱟ᱾ ᱟᱨ ᱩᱱᱠᱩ ᱜᱮ ᱱᱩᱠᱩ ᱯᱩᱞᱤᱥ ᱟᱨ ᱯᱟᱵᱽᱞᱤᱠ ᱵᱷᱤᱛᱨᱤ ᱨᱮ ᱫᱚᱞᱟᱞᱤ ᱠᱟᱛᱮᱫ ᱵᱟᱨᱭᱟ ᱜᱮ ᱡᱟᱦᱟᱸ ᱠᱮᱥ ᱠᱚ ᱣᱤᱛᱷᱰᱨᱚ ᱟᱠᱟᱫᱼᱟ ᱠᱚ ᱢᱮᱱᱛᱮ ᱠᱚ ᱞᱟᱹᱭᱮᱜᱼᱟ, ᱟᱨ ᱮᱴᱟᱜ ᱠᱮᱥ ᱫᱚ ᱚᱱᱠᱟ ᱜᱮ ᱠᱟᱭᱚᱢ ᱢᱮᱱᱟᱜᱼᱟ᱾ ᱛᱚᱵᱮ ᱮᱰᱤᱥᱚᱱᱟᱞ ᱮᱥᱯᱤ ᱡᱚᱫᱩᱱᱟᱛᱷ ᱡᱮᱱᱟ ᱯᱨᱚᱛᱤᱥᱨᱩᱛᱤ ᱮᱢ ᱟᱠᱟᱫᱼᱟ, ᱟᱜᱟᱢ ᱫᱤᱱ ᱨᱮ ᱤᱱᱠᱩᱭᱟᱨᱤ ᱡᱚᱦᱚᱜ ᱮᱴᱟᱜ ᱠᱮᱥ ᱠᱚᱦᱚᱸᱧ ᱪᱟᱵᱟᱭᱟ ᱢᱮᱱᱛᱮ᱾ ᱛᱚᱵᱮ ᱧᱮᱞ ᱨᱮᱭᱟᱜ ᱵᱟᱹᱠᱤ ᱛᱟᱦᱮᱱ ᱠᱟᱱᱟ, ᱡᱚᱫᱩᱱᱟᱛᱷ ᱡᱮᱱᱟ ᱦᱟᱜ ᱠᱟᱛᱷᱟ ᱴᱷᱤᱠ ᱛᱟᱦᱮᱱ ᱠᱟᱱᱟ ᱪᱮ ᱩᱱᱤ ᱤᱱᱟᱹ ᱦᱤᱞᱳᱜᱟᱜ ᱯᱨᱮᱥᱚᱨ ᱨᱮ ᱢᱚᱴ ᱛᱮᱜᱮ ᱱᱚᱝᱠᱟ ᱞᱟᱹᱭ ᱠᱟᱛᱮᱫ ᱚᱱᱟ ᱡᱟᱦᱟᱸ ᱦᱚᱲ ᱠᱚᱣᱟᱜ ᱛᱟᱛᱟᱣ ᱪᱮ ᱨᱟᱹᱜᱤ ᱛᱟᱦᱮᱸ ᱠᱟᱱᱟ, ᱚᱱᱟᱭ ᱱᱚᱨᱚᱢ ᱠᱟᱛᱮᱫ ᱤᱱᱟᱹ ᱦᱤᱞᱳᱜᱟᱜ ᱡᱟᱦᱟᱸ ᱵᱚᱱᱫ ᱚᱱᱟᱭ ᱵᱷᱩᱸᱰᱩᱨ ᱟᱠᱟᱫᱼᱟ᱾ ᱱᱚᱣᱟ ᱠᱚ ᱧᱮᱞ ᱞᱟᱹᱜᱤᱫ ᱛᱮ ᱟᱯᱮ ᱟᱹᱫᱤᱢ ᱱᱤᱭᱩᱡᱽ ᱴᱤᱢ ᱥᱟᱶ ᱡᱚᱲᱟᱣ ᱨᱮᱜᱮ ᱛᱟᱦᱮᱸ ᱠᱚᱜ ᱯᱮ᱾ ᱟᱨ ᱪᱮᱱᱮᱞ ᱨᱮ ᱱᱟᱣᱟ ᱜᱮ ᱠᱷᱟᱱ ᱯᱮ ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱥᱟᱱᱟᱢ ᱠᱚ ᱡᱚᱦᱟᱨ᱾